ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱟᱨ ᱪᱮᱫ ᱞᱮᱠᱟ ᱯᱮ ᱧᱮᱞ ᱮᱫᱟ, ᱟᱹᱰᱤ ᱵᱩᱨᱩ ᱫᱟᱥᱱᱟ ᱨᱮ ᱢᱤᱱᱟᱹᱧᱟ ᱥᱮ ᱵᱩᱨᱩ ᱠᱚᱪᱟ ᱨᱮ ᱢᱤᱱᱟᱹᱧᱟ᱾ ᱱᱟᱛᱮ ᱠᱚᱭᱚᱜ ᱞᱮᱠᱷᱟᱡ ᱟᱹᱰᱤ ᱥᱟᱺᱜᱤᱧ ᱦᱟᱹᱵᱤᱡ ᱟᱹᱰᱤ ᱞᱟᱹᱴᱩ ᱞᱟᱹᱴᱩ ᱵᱩᱨᱩ ᱧᱮᱞᱚᱜᱼᱟ, ᱥᱟᱶᱛᱮ ᱵᱩᱨᱩ ᱨᱮ ᱟᱭᱢᱟ ᱞᱮᱠᱟᱱᱟᱜ ᱫᱟᱨᱮ ᱦᱟᱹᱨᱭᱟᱹᱲ ᱜᱮ, ᱮᱫᱮᱞ ᱵᱟᱦᱟ ᱟᱨᱟᱜ ᱜᱮ᱾ ᱛᱚ, ᱱᱚᱣᱟ ᱫᱚ ᱠᱟᱱᱟ ᱡᱷᱟᱲᱠᱷᱚᱸᱰ᱾ ᱟᱨ ᱡᱟᱦᱟᱸᱭ ᱵᱚᱭᱦᱟ ᱠᱚ ᱡᱷᱟᱲᱠᱷᱚᱸᱰ ᱠᱷᱚᱱ ᱵᱟᱦᱨᱮ ᱨᱮ ᱢᱮᱱᱟᱜ ᱯᱮ ᱠᱷᱟᱱ, ᱚᱠᱚᱭ ᱫᱚ ᱵᱟᱝᱜᱟᱞ ᱠᱚᱨᱮ, ᱢᱮᱱᱟᱠᱚ ᱵᱤᱦᱟᱨ ᱨᱮᱦᱚᱸ ᱵᱩᱨᱩ ᱠᱚ ᱵᱟᱹᱱᱩᱜᱼᱟ᱾ ᱛᱚ, ᱡᱷᱟᱲᱠᱷᱚᱸᱰ ᱫᱤᱥᱚᱢ ᱛᱤᱱᱟᱹᱜ ᱢᱚᱡᱟ, ᱛᱮᱦᱮᱧ ᱟᱯᱮ ᱧᱮᱞ ᱛᱮᱯᱮ ᱟᱴᱠᱟᱨ ᱫᱟᱲᱮᱭᱟᱜᱼᱟ᱾ ᱱᱚᱜᱼᱚᱭ ᱱᱚᱝᱠᱟ ᱧᱮᱞᱚᱜ ᱠᱟᱱᱟ, ᱟᱹᱰᱤ ᱨᱤᱞᱟᱹᱢᱟᱞᱟ ᱜᱮᱭᱟ᱾ ᱟᱹᱭᱩᱵ ᱵᱮᱞᱟ ᱚᱠᱛᱮ ᱠᱟᱱᱟ ᱟᱨ ᱛᱮᱦᱮᱧ ᱠᱟᱱᱟ ᱢᱟᱜᱷᱤᱱ ᱯᱩᱨᱱᱤᱢᱟ᱾ ᱪᱟᱞᱟᱣ ᱞᱤᱱᱟᱹᱧ ᱨᱟᱡᱽᱢᱚᱦᱚᱞ, ᱟᱨ ᱨᱟᱡᱽᱢᱚᱦᱚᱞ ᱠᱷᱚᱱ ᱦᱤᱡᱩᱜ ᱛᱩᱞᱩᱡ ᱱᱚᱰᱮᱱᱟᱜ ᱚᱠᱟ ᱫᱨᱤᱥᱥᱚ ᱠᱟᱱᱟ, ᱱᱚᱰᱮ ᱚᱠᱟ ᱧᱮᱞᱚᱜ ᱠᱟᱱ, ᱟᱹᱰᱤ ᱪᱮᱦᱨᱟᱧ ᱧᱮᱞ ᱠᱮᱫᱟ᱾ ᱚᱱᱟ ᱤᱭᱟᱹᱛᱮ ᱟᱯᱮ ᱥᱟᱱᱟᱢ ᱠᱚ ᱧᱮᱞ ᱦᱚᱪᱚ ᱯᱮ ᱨᱮᱭᱟᱜ ᱤᱧ ᱠᱩᱨᱩᱢᱩᱴᱩ ᱠᱮᱫᱟ᱾ ᱱᱚᱣᱟ ᱠᱟᱱ ᱜᱮᱭᱟ ᱡᱷᱟᱲᱠᱷᱚᱸᱰ ᱥᱟᱦᱮᱵᱽᱜᱚᱸᱡᱽ ᱡᱤᱞᱟ, ᱟᱨ ᱥᱟᱱᱛᱷᱟᱞ ᱯᱟᱨᱜᱟᱱᱟ ᱨᱮᱭᱟᱜ ᱢᱤᱫᱴᱟᱝ ᱡᱤᱞᱟ ᱠᱟᱱᱟ᱾ ᱱᱚᱣᱟ ᱫᱚ ᱚᱱᱠᱟᱱ ᱴᱚᱴᱷᱟ ᱠᱟᱱᱟ ᱥᱟᱱᱛᱷᱟᱞ ᱯᱟᱨᱜᱟᱱᱟ ᱨᱮᱭᱟᱜ, ᱱᱚᱣᱟ ᱫᱚ ᱠᱟᱞᱟ ᱥᱚᱱᱟ ᱧᱩᱛᱩᱢ ᱛᱮᱦᱚᱸ ᱟᱹᱰᱤ ᱯᱨᱚᱥᱤᱫᱷ ᱜᱮᱭᱟ᱾ ᱥᱟᱱᱟᱢ ᱵᱮᱯᱟᱨᱤ ᱠᱚ, ᱪᱮᱫ ᱞᱮᱠᱟ ᱠᱨᱮᱥᱟᱨ ᱯᱞᱟᱱᱴ, ᱠᱚᱭᱞᱟ ᱠᱷᱟᱫᱟᱱ ᱞᱟᱞᱢᱟᱹᱴᱤᱭᱟᱹ ᱨᱮᱭᱟᱜ, ᱱᱚᱣᱟ ᱠᱚᱫᱚ ᱨᱟᱡᱽᱢᱟᱦᱟᱞ ᱯᱟᱦᱟᱲᱤ ᱪᱷᱮᱛᱨᱚ ᱨᱮ ᱦᱤᱡᱩᱜ ᱠᱟᱱᱟ᱾ ᱚᱱᱟ ᱤᱭᱟᱹᱛᱮ ᱨᱟᱡᱽᱢᱟᱦᱟᱞ ᱠᱳᱞ ᱯᱷᱤᱞᱰ ᱦᱚᱸᱠᱚ ᱢᱮᱛᱟᱜᱼᱟ᱾ ᱢᱮᱱᱠᱷᱟᱱ ᱡᱚᱛᱚ ᱠᱷᱚᱱ ᱯᱨᱚᱪᱚᱞᱤᱛ ᱱᱚᱰᱮᱱᱟᱜ ᱚᱠᱟ ᱫᱷᱤᱨᱤ ᱠᱟᱱᱟ, ᱱᱚᱰᱮᱱᱟᱜ ᱫᱷᱤᱨᱤ ᱜᱚᱴᱟ ᱵᱟᱝᱜᱟᱞ, ᱵᱤᱦᱟᱨ ᱪᱟᱞᱟᱜ ᱠᱟᱱᱟ᱾ ᱚᱸᱰᱮ ᱟᱭᱢᱟ ᱞᱮᱠᱟᱱᱟᱜ ᱠᱚᱱᱥᱴᱨᱟᱠᱥᱚᱱ ᱠᱟᱹᱢᱤ ᱨᱮ ᱞᱟᱜᱟᱜ ᱠᱟᱱᱟ, ᱨᱳᱰ ᱵᱮᱱᱟᱜ ᱠᱟᱱᱟ, ᱥᱟᱶᱛᱮ ᱚᱲᱟᱜ ᱫᱩᱣᱟᱹᱨ ᱫᱟᱠᱚ ᱱᱚᱰᱮᱱᱟᱜ ᱫᱷᱤᱨᱤ ᱛᱮᱜᱮ᱾ ᱟᱨ ᱱᱚᱣᱟ ᱡᱷᱟᱲᱠᱷᱚᱸᱰ ᱵᱟᱹᱭ ᱵᱟᱹᱭ ᱛᱮ ᱩᱡᱟᱹᱲᱚᱜ ᱠᱟᱱᱟ᱾ ᱧᱮᱞ ᱦᱚᱪᱚ ᱯᱮ ᱨᱮᱭᱟᱜ ᱢᱚᱛᱞᱚᱵ ᱫᱚ ᱱᱚᱣᱟ ᱦᱚᱸ ᱠᱟᱱᱟ, ᱛᱮᱦᱮᱧ ᱱᱚᱝᱠᱟᱧ ᱧᱮᱞ ᱦᱚᱪᱚᱭᱮᱫ ᱯᱮᱭᱟ, ᱦᱩᱭ ᱫᱟᱲᱮᱭᱟᱜᱼᱟ ᱦᱤᱡᱩᱜ ᱠᱟᱱ 10 ᱵᱚᱪᱷᱚᱨ ᱨᱮ ᱱᱚᱣᱟ ᱱᱚᱝᱠᱟ ᱵᱟᱝ ᱦᱚᱸ ᱦᱩᱭ ᱫᱟᱲᱮᱭᱟᱜᱼᱟ, ᱱᱚᱝᱠᱟ ᱵᱟᱝ ᱦᱚᱸ ᱧᱮᱞᱚᱜᱼᱟ᱾ ᱪᱮᱫᱟᱜ ᱥᱮ ᱵᱩᱨᱩ ᱚᱠᱟ ᱦᱤᱥᱟᱹᱵ ᱛᱮ ᱵᱩᱨᱩ ᱩᱡᱟᱹᱲᱚᱜ ᱠᱟᱱᱟ, ᱚᱠᱟ ᱦᱤᱥᱟᱹᱵ ᱛᱮ ᱵᱩᱨᱩ ᱠᱚ ᱞᱟ ᱪᱟᱵᱟᱭᱮᱫᱟ, ᱚᱱᱟ ᱡᱟᱦᱟᱸᱭ ᱦᱮᱡ ᱠᱟᱛᱮ ᱯᱮ ᱧᱮᱞ ᱞᱮᱠᱷᱟᱡ ᱢᱮᱫ ᱠᱷᱚᱡ ᱢᱮᱫ ᱫᱟᱜ ᱡᱚᱨᱚᱜ ᱛᱟᱯᱮᱭᱟ᱾ ᱟᱨ ᱚᱱᱟ ᱥᱟᱶ ᱥᱟᱶᱛᱮ ᱱᱚᱰᱮᱱ ᱠᱚ ᱟᱹᱫᱤᱵᱟᱹᱥᱤ, ᱱᱚᱰᱮᱱ ᱠᱚ ᱢᱩᱞᱵᱟᱥᱤᱭᱟᱜ ᱱᱤᱱᱟᱹᱜ ᱫᱟᱭᱱᱤᱭ ᱥᱛᱷᱤᱛᱤ ᱢᱮᱱᱟᱜᱼᱟ, ᱵᱚᱞᱮ ᱡᱟᱦᱟᱸᱭ ᱧᱮᱞ ᱞᱮᱠᱷᱟᱡ ᱢᱮᱱᱟ, ᱪᱮᱫ ᱱᱩᱠᱩ ᱫᱚ ᱢᱩᱞᱵᱟᱥᱤ ᱥᱟᱹᱨᱤ ᱜᱮ ᱠᱟᱱᱟ ᱠᱚ, ᱪᱮᱫ ᱱᱚᱰᱮᱱ ᱠᱚ ᱟᱹᱫᱤᱵᱟᱹᱥᱤ ᱥᱟᱹᱨᱤ ᱜᱮ ᱠᱟᱱᱟ ᱠᱚ? ᱡᱟᱦᱟᱸᱭ ᱨᱚᱲ ᱛᱮ ᱧᱮᱞ ᱛᱮ ᱵᱟᱭ ᱯᱟᱹᱛᱭᱟᱹᱜᱼᱟ᱾ ᱧᱮᱞ ᱞᱮᱠᱷᱟᱡ ᱚᱱᱠᱟᱭ ᱧᱮᱞᱟ ᱯᱟᱥᱮᱡ ᱱᱩᱠᱩ ᱫᱚ ᱛᱟᱭᱱᱚᱢ ᱠᱚ ᱦᱮᱡ ᱟᱠᱟᱱᱟ, ᱟᱨ ᱚᱠᱚᱭ ᱞᱟᱹᱴᱩ ᱞᱟᱹᱴᱩ ᱠᱚ ᱚᱲᱟᱜ ᱫᱩᱣᱟᱹᱨ ᱟᱠᱟᱫ ᱫᱤᱠᱩ ᱯᱩᱥᱤ, ᱩᱱᱠᱩ ᱜᱮᱠᱚ ᱞᱟᱦᱟᱣᱟ, ᱚᱱᱠᱟ ᱧᱮᱞᱚᱜᱼᱟ᱾ ᱥᱚᱲᱚᱠ ᱟᱲᱮ ᱛᱮᱭᱟᱜ ᱥᱟᱱᱟᱢ ᱡᱩᱢᱤ ᱠᱚ ᱞᱮᱠᱷᱟ ᱞᱮᱠᱷᱟᱛᱮ ᱢᱤᱢᱤᱫ ᱢᱚᱠᱟ ᱡᱩᱢᱤ ᱵᱟᱹᱭ ᱵᱟᱹᱭ ᱛᱮ ᱟᱹᱠᱷᱨᱤᱧ ᱟᱹᱠᱷᱨᱤᱧ ᱛᱮ ᱥᱟᱱᱟᱢ ᱦᱚᱲ ᱠᱚ ᱟᱹᱠᱷᱨᱤᱧ ᱪᱟᱵᱟᱭᱮᱫᱟ ᱱᱟᱦᱟᱜ᱾ ᱱᱮ ᱱᱤᱝᱠᱟ ᱵᱩᱨᱩ ᱠᱚᱜᱮ ᱥᱟᱨᱮᱡ ᱟᱠᱟᱱᱟ᱾ ᱟᱨ ᱱᱚᱣᱟ ᱨᱳᱰ ᱥᱟᱭᱤᱰ ᱨᱮ ᱢᱤᱱᱟᱹᱧᱟ, ᱥᱟᱶᱛᱮ ᱚᱠᱚᱭ ᱠᱮᱢᱨᱟᱢᱮᱱ ᱢᱮᱱᱟᱭᱟ, ᱤᱧᱨᱮᱱ ᱢᱟᱱᱩᱭᱮᱞ ᱵᱟᱹᱵᱩ, ᱡᱟᱣᱜᱮ ᱱᱩᱭᱮ ᱠᱮᱢᱨᱟ ᱵᱟᱲᱟᱭᱤᱧᱟᱹ᱾ ᱟᱨ ᱢᱤᱫ ᱫᱚᱢ ᱧᱮᱞ ᱞᱮᱯᱮ, ᱛᱤᱱᱟᱹᱜ ᱪᱮᱨᱦᱟ ᱜᱮ ᱧᱮᱞᱚᱜ ᱠᱟᱱᱟ᱾ ᱟᱭᱢᱟ ᱟᱛᱳ ᱠᱚ ᱢᱮᱱᱟᱜᱼᱟ ᱱᱚᱛᱮ ᱞᱟᱛᱟᱨ ᱥᱮᱫ, ᱟᱨ ᱵᱩᱨᱩ ᱪᱮᱛᱟᱱ ᱵᱩᱨᱩ, ᱵᱩᱨᱩ ᱪᱮᱛᱟᱱ ᱵᱩᱨᱩ, ᱟᱴᱟᱞ ᱟᱴᱟᱞ ᱵᱩᱨᱩ᱾ ᱟᱨ ᱦᱩᱫᱤᱥ ᱛᱮ ᱮᱱᱟᱱ ᱨᱮᱧ ᱢᱮᱱ ᱠᱮᱫ ᱞᱮᱠᱟ, ᱱᱤᱛ ᱦᱚᱸ ᱵᱷᱟᱵᱽᱱᱟᱧ ᱟᱹᱭᱠᱟᱹᱣᱟ, ᱯᱟᱥᱮᱡ ᱱᱚᱣᱟ ᱵᱩᱨᱩ ᱠᱚ, ᱱᱚᱣᱟ ᱨᱤᱞᱟᱹᱢᱟᱞᱟ ᱵᱩᱨᱩ ᱡᱷᱟᱨᱱᱟ, ᱦᱟᱹᱨᱭᱟᱹᱲ ᱫᱟᱨᱮ ᱱᱟᱹᱲᱤ, ᱥᱟᱶᱛᱮ ᱟᱨᱟᱜ ᱟᱨᱟᱜ ᱵᱟᱦᱟ ᱟᱠᱟᱱ ᱮᱫᱮᱞ ᱵᱟᱦᱟ, ᱯᱟᱥᱮᱡ ᱤᱧ ᱨᱮᱱ ᱜᱤᱫᱽᱨᱟᱹ ᱥᱮ ᱤᱧ ᱨᱮᱱ ᱜᱤᱫᱽᱨᱟᱹ ᱨᱮᱱ ᱜᱤᱫᱽᱨᱟᱹ, ᱤᱧ ᱨᱮᱱ ᱜᱚᱲᱚᱢ ᱜᱤᱫᱽᱨᱟᱹ ᱱᱚᱣᱟ ᱠᱚ ᱧᱮᱞ ᱨᱩᱣᱟᱹᱲᱟ ᱥᱮ ᱵᱟᱠᱚ ᱧᱮᱞ ᱨᱩᱣᱟᱹᱲᱟ᱾ ᱩᱱᱟᱹᱜ ᱩᱥᱟᱹᱨᱟ ᱩᱥᱟᱹᱨᱟ ᱥᱮ ᱩᱱᱟᱹᱜ ᱥᱯᱤᱰ ᱨᱮ, ᱩᱱᱟᱹᱜ ᱨᱟᱸᱜᱟᱣ ᱱᱚᱣᱟ ᱞᱟᱦᱟᱱᱛᱤ ᱨᱮᱭᱟᱜ ᱠᱟᱹᱢᱤ ᱢᱮᱱ ᱠᱟᱛᱮ ᱱᱚᱰᱮᱱᱤᱡ ᱥᱚᱨᱠᱟᱨ ᱥᱮ ᱱᱚᱰᱮᱱᱤᱡ ᱯᱩᱸᱡᱤᱯᱟᱹᱛᱤ ᱟᱹᱫᱤᱵᱟᱹᱥᱤ ᱠᱚᱣᱟᱜ ᱡᱩᱢᱤ ᱦᱟᱢᱮᱴ ᱮᱫᱟ ᱟᱨ ᱛᱟᱦᱟᱥ ᱱᱟᱦᱟᱥ ᱮᱫᱟ᱾ ᱪᱮᱫ ᱵᱚᱱ ᱢᱮᱱ ᱠᱮᱭᱟ, ᱠᱟᱨᱠᱷᱟᱱᱟᱭ ᱵᱮᱱᱟᱣ ᱮᱫᱟ, ᱠᱷᱟᱫᱟᱱᱮ ᱠᱷᱩᱞᱟᱹᱣ ᱮᱫᱟ, ᱵᱚᱞᱮ ᱟᱹᱫᱤᱵᱟᱹᱥᱤ ᱠᱚᱣᱟᱜ ᱵᱤᱠᱟᱥ ᱦᱩᱭᱩᱜᱼᱟ ᱢᱮᱱᱛᱮ᱾ ᱢᱮᱱᱠᱷᱟᱱ ᱱᱚᱰᱮᱱᱟᱜ ᱥᱠᱩᱞ, ᱱᱚᱰᱮᱱᱟᱜ ᱦᱟᱥᱯᱟᱛᱟᱞ, ᱱᱚᱰᱮᱱᱟᱜ ᱧᱩᱭ ᱫᱟᱜ ᱮᱢ ᱧᱮᱞ ᱞᱮᱠᱷᱟᱡ ᱯᱟᱥᱮᱡ ᱚᱠᱟᱴᱟᱜ ᱥᱩᱵᱤᱫᱷᱟ ᱦᱚᱸ ᱵᱟᱹᱱᱩᱜᱼᱟ᱾ ᱦᱚᱲ ᱤᱱᱟᱹᱜ ᱢᱩᱥᱠᱤᱞ ᱠᱚ ᱡᱤᱣᱮᱫᱚᱜ ᱠᱟᱱᱟ᱾ ᱛᱚ ᱟᱹᱰᱤ ᱟᱹᱰᱤ ᱥᱴᱳᱨᱤ ᱛᱟᱦᱮᱸ ᱠᱟᱱᱟ ᱥᱟᱱᱛᱷᱟᱞ ᱯᱟᱨᱜᱟᱱᱟ ᱨᱮᱭᱟᱜ᱾ ᱟᱨ ᱱᱚᱣᱟ ᱠᱷᱚᱡ ᱪᱮᱦᱨᱟ ᱪᱮᱦᱨᱟ ᱡᱟᱭᱜᱟ ᱢᱮᱱᱟᱜᱼᱟ᱾ ᱱᱚᱣᱟ ᱢᱟ ᱩᱱᱟᱹᱜ ᱪᱮᱦᱨᱟ ᱫᱚ ᱵᱟᱝ ᱠᱟᱱᱟ, ᱵᱟᱥ ᱪᱟᱞᱟᱜ ᱦᱤᱡᱩᱜ ᱰᱟᱦᱟᱨ ᱟᱲᱮ ᱨᱮ ᱢᱮᱱᱟᱜ ᱛᱤᱧ ᱩᱫᱩᱜ ᱟᱫ ᱯᱮᱭᱟ᱾ ᱢᱚᱡᱽ ᱢᱚᱡᱽ ᱡᱟᱭᱜᱟ ᱢᱮᱱᱟᱜᱼᱟ, ᱟᱹᱫᱤᱵᱟᱹᱥᱤ ᱠᱚᱣᱟᱜ ᱡᱟᱭᱜᱟ ᱢᱮᱱᱟᱜᱼᱟ᱾ ᱱᱚᱣᱟ ᱦᱚᱸ ᱟᱹᱫᱤᱵᱟᱹᱥᱤ ᱱᱚᱰᱮᱱ ᱠᱚ ᱢᱩᱞᱵᱟᱹᱥᱤ ᱠᱚᱣᱟᱜ ᱡᱟᱭᱜᱟ ᱠᱟᱱᱟ᱾ ᱛᱚ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱴᱠᱟᱨ ᱠᱮᱫᱟ? ᱪᱮᱫ ᱱᱚᱣᱟ ᱥᱟᱱᱛᱷᱟᱞ ᱯᱟᱨᱜᱟᱱᱟ ᱞᱟᱹᱜᱤᱫ ᱟᱯᱮᱭᱟᱜ ᱪᱮᱫ ᱨᱟᱭ ᱠᱟᱱᱟ? ᱫᱟᱭᱟ ᱠᱟᱛᱮ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱟᱨ ᱵᱟᱹᱲᱛᱤ ᱦᱚᱲ ᱥᱮᱫ ᱱᱚᱣᱟ ᱡᱩᱫᱤ ᱵᱟᱲᱟᱭ ᱦᱚᱪᱚ ᱯᱮ ᱢᱮᱱᱮᱫ ᱠᱟᱱ ᱠᱷᱟᱱ, ᱩᱱᱠᱩ ᱦᱚᱸ ᱥᱮᱭᱟᱨ ᱠᱟᱛᱮ ᱮᱢᱟ ᱠᱚᱯᱮ ᱱᱚᱣᱟ ᱵᱷᱤᱰᱤᱭᱳ, ᱩᱱᱠᱩ ᱦᱚᱸᱠᱚ ᱵᱟᱲᱟᱭᱟ᱾ ᱱᱟᱣᱟ ᱠᱷᱟᱡ ᱯᱮ ᱪᱮᱱᱮᱞ ᱥᱟᱵᱥᱠᱨᱟᱭᱤᱵ ᱯᱮ᱾ ᱡᱟᱦᱟᱸᱭ ᱯᱷᱮᱥᱵᱩᱠ ᱨᱮ ᱱᱚᱣᱟ ᱵᱷᱤᱰᱤᱭᱳ ᱯᱮ ᱧᱮᱧᱮᱞ ᱠᱟᱱ ᱠᱷᱟᱡ, ᱯᱮᱡᱽ ᱯᱷᱚᱞᱳ ᱦᱚᱸ ᱟᱞᱚ ᱯᱮ ᱦᱤᱲᱤᱧᱟ᱾ ᱢᱩᱪᱟᱹᱫ ᱟᱵᱚᱱ ᱛᱮᱦᱮᱧᱟᱜ ᱵᱷᱤᱰᱤᱭᱳ ᱱᱚᱰᱮ ᱜᱮ, ᱟᱨ ᱵᱚᱱ ᱧᱟᱯᱟᱢᱟ ᱱᱟᱦᱟᱜ᱾